ᱟᱨᱥᱤ ᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ 30 ᱱᱚᱵᱷᱮᱢᱵᱚᱨ 2023, ᱨᱳᱞᱟ ᱜᱨᱟᱢ ᱟᱛᱳ ᱨᱮ ᱟᱯᱠᱤ ᱡᱳᱡᱚᱱᱟ, ᱟᱯᱠᱤ ᱥᱚᱨᱠᱟᱨ, ᱟᱯᱠᱤ ᱫᱩᱣᱟᱨ ᱯᱨᱳᱜᱨᱟᱢ ᱪᱟᱞᱟᱣᱱᱟ᱾ ᱚᱱᱟ ᱯᱨᱳᱜᱨᱟᱢ ᱨᱮ ᱟᱞᱮ ᱞᱮ ᱪᱟᱞᱟᱣ ᱞᱮᱱᱟ᱾ ᱪᱟᱞᱟᱣ ᱠᱟᱛᱮ ᱞᱮ ᱠᱩᱞᱤ ᱠᱩᱯᱞᱤ ᱠᱮᱫ ᱠᱚᱣᱟ ᱡᱮ ᱱᱚᱣᱟ ᱡᱟᱹᱢᱤᱱᱤ ᱥᱛᱚᱨ ᱨᱮ ᱛᱤᱱᱟᱹᱜ ᱠᱟᱹᱢᱤ ᱦᱩᱭᱩᱜ ᱠᱟᱱᱟ ᱟᱨ ᱛᱤᱱᱟᱹᱜ ᱫᱚ ᱵᱟᱝ, ᱥᱮ ᱱᱚᱣᱟ ᱫᱚ ᱮᱠᱮᱱ ᱧᱮᱞ ᱦᱚᱪᱚ ᱞᱟᱹᱜᱤᱫ᱾ ᱱᱚᱣᱟ ᱨᱮ ᱟᱞᱮᱨᱮᱱ ᱢᱤᱫ ᱦᱚᱲᱮ ᱛᱟᱦᱮᱸ ᱠᱟᱱᱟ, ᱚᱱᱟ ᱨᱮ ᱠᱩᱞᱤ ᱠᱩᱯᱞᱤ ᱠᱮᱫ ᱠᱚᱣᱟ᱾ ᱢᱮᱱᱠᱷᱟᱱ ᱚᱱᱟ ᱨᱮ ᱚᱠᱟ ᱢᱤᱫ ᱵᱟᱨ ᱠᱟᱛᱷᱟᱭ ᱨᱚᱲ ᱠᱮᱫᱟ, ᱟᱨ ᱚᱱᱟ ᱨᱮ ᱩᱱᱤ ᱢᱟᱭᱤᱠ ᱠᱚ ᱠᱚᱭᱮ ᱠᱟᱱ ᱛᱟᱦᱮᱱᱟ, ᱢᱮᱱᱠᱷᱟᱱ ᱢᱟᱭᱤᱠ ᱵᱟᱭ ᱮᱢᱟᱜ ᱠᱚᱣᱟ᱾ ᱢᱟᱭᱤᱠ ᱵᱟᱭ ᱮᱢᱟᱜ ᱠᱚ ᱠᱷᱟᱹᱛᱤᱨ ᱛᱮ ᱢᱟᱭᱤᱠ ᱜᱮᱠᱚ ᱵᱚᱱᱫ ᱠᱮᱫᱟ, ᱡᱮᱱᱟᱨᱮᱴᱟᱨ ᱠᱚ ᱵᱚᱱᱫ ᱠᱮᱫᱟ᱾ ᱟᱨ ᱚᱱᱠᱟ ᱜᱮ ᱥᱚᱨᱠᱟᱨ ᱪᱮᱫ ᱮ ᱵᱷᱩᱞ ᱫᱟ, ᱱᱚᱣᱟ ᱵᱟᱵᱚᱛ ᱨᱚᱲ ᱫᱚ ᱢᱟᱱᱟ ᱜᱮᱭᱟ᱾ ᱢᱟᱱ ᱞᱤᱭᱟ ᱥᱚᱨᱠᱟᱨ ᱪᱮᱫ ᱮ ᱪᱤᱠᱟᱹᱭᱟ ᱚᱱᱠᱟ ᱜᱮ, ᱢᱮᱱᱠᱷᱟᱱ ᱱᱚᱣᱟ ᱨᱮ ᱨᱚᱲ ᱫᱚ ᱵᱟᱝ ᱜᱟᱱᱚᱜᱼᱟ, ᱢᱟᱱᱮ ᱟᱡ ᱢᱟᱱᱢᱟᱱᱤ ᱠᱟᱹᱢᱤ ᱦᱚᱪᱚ ᱜᱮ᱾ ᱟᱫᱚ ᱱᱚᱣᱟ ᱜᱮ ᱫᱮᱞᱟ ᱤᱧ ᱚᱱᱟ ᱵᱷᱤᱰᱤᱭᱳ ᱠᱞᱤᱯ ᱤᱧ ᱧᱮᱞ ᱦᱚᱪᱚᱭᱮᱫ ᱯᱮᱭᱟ᱾ ᱫᱮᱞᱟ᱾ ᱪᱮᱫ ᱢᱟᱥᱮ, ᱢᱟᱥᱮ ᱞᱟᱹᱭ ᱛᱟᱵᱚᱱ, ᱪᱮᱫ ᱠᱚ ᱮᱢ ᱞᱮᱫᱟ? ᱢᱟᱥᱮ ᱞᱟᱹᱭ ᱛᱟᱵᱚᱱ ᱯᱮ᱾ ᱫᱤᱱ ᱠᱟᱞᱚᱢ ᱞᱮ ᱮᱢ ᱠᱮᱫᱟ 500 ᱠᱟᱛᱮ ᱯᱚᱭᱥᱟ᱾ ᱦᱮᱸ᱾ ᱟᱨ ᱤᱱᱫᱨᱟ ᱟᱵᱟᱥ ᱵᱟᱝ ᱦᱩᱭ ᱠᱟᱱ ᱛᱟᱞᱮᱭᱟ᱾ ᱤᱧ ᱫᱚ 1 ᱱᱚᱢᱵᱚᱨ ᱠᱷᱚᱱ ᱱᱤᱛᱚᱜ 4 ᱱᱚᱢᱵᱚᱨ ᱨᱮᱦᱚᱸ ᱵᱟᱝ ᱦᱩᱭᱩᱜ ᱠᱟᱱ ᱛᱤᱧᱟᱹ᱾ ᱟᱨ ᱜᱤᱫᱽᱨᱟᱹ ᱯᱩᱛᱨᱩ ᱦᱚᱸ ᱵᱟᱹᱱᱩᱜ ᱠᱚᱛᱤᱧᱟ, ᱟᱨ ᱵᱟᱵᱟ ᱦᱚᱲ ᱦᱚᱸ ᱵᱟᱹᱱᱩᱜ ᱛᱤᱧᱟᱹ᱾ ᱤᱧ ᱫᱚ ᱛᱟᱞᱮ ᱰᱚᱨᱟ ᱪᱷᱟᱹᱯᱲᱤ ᱨᱮ ᱢᱤᱱᱟᱹᱧᱟ᱾ ᱟᱫᱚ ᱛᱤᱥ ᱦᱩᱭᱩᱜᱼᱟ ᱥᱟᱦᱮᱵᱽ? ᱦᱮᱸ, ᱟᱫᱚ ᱱᱚᱰᱮ ᱢᱮᱱᱟᱜ ᱠᱚᱣᱟ ᱚᱯᱷᱤᱥᱟᱨ ᱠᱚ, ᱚᱸᱰᱮ ᱟᱫᱚ ᱚᱱᱟ ᱜᱮᱛᱚ ᱟᱯᱮ ᱟᱫᱚ ᱵᱟᱠᱚ ᱟᱸᱡᱚᱢ᱾ ᱯᱚᱭᱥᱟ ᱠᱚ ᱠᱚᱭ, ᱟᱫᱚ ᱯᱚᱭᱥᱟ ᱵᱟᱢ ᱮᱢᱟᱭ, ᱟᱫᱚ ᱚᱠᱟᱨᱮᱢ ᱧᱟᱢᱟ? ᱟᱨ ᱥᱟᱦᱮᱵᱽ ᱥᱩᱵᱟᱹ ᱢᱟ ᱰᱩᱢᱠᱟᱹ ᱨᱮᱠᱚ ᱛᱟᱦᱮᱱ, ᱯᱚᱭᱥᱟ ᱢᱟ ᱨᱟᱺᱰᱤ ᱯᱚᱭᱥᱟ ᱠᱚ ᱮᱢᱚᱜ, ᱢᱟᱹᱦᱱᱟᱹ ᱯᱤᱪᱷᱟᱹ ᱢᱟ ᱵᱟᱭ ᱮᱢᱟ᱾ ᱟᱫᱚ ᱪᱮᱫ ᱯᱚᱭᱥᱟ ᱛᱮᱢ ᱪᱟᱞᱟᱜᱼᱟ ᱰᱩᱢᱠᱟᱹ ᱫᱚ? ᱢᱚᱦᱮᱥᱯᱩᱨ ᱯᱨᱚᱠᱷᱚᱸᱰ ᱨᱮ ᱛᱟᱦᱮᱱ ᱠᱷᱟᱱ ᱚᱸᱰᱮ ᱜᱮᱞᱮ ᱥᱮᱱ ᱠᱚᱜᱼᱟ, ᱚᱸᱰᱮ ᱜᱮᱞᱮ ᱞᱟᱹᱭ ᱠᱮᱭᱟ᱾ ᱢᱟ ᱦᱤᱡᱩᱜ ᱯᱮ᱾ ᱤᱧ ᱦᱚᱸ ᱫᱤᱱ ᱠᱟᱞᱚᱢ ᱤᱱᱫᱤᱨᱟ ᱟᱵᱟᱥ ᱨᱮᱭᱟᱜ ᱤᱧ ᱮᱢ ᱞᱮᱫᱟ, 500 ᱯᱚᱭᱥᱟ ᱠᱚ ᱡᱚᱢ ᱠᱮᱫ ᱛᱤᱧᱟᱹ ᱟᱨ ᱞᱮᱵᱚᱨ ᱠᱟᱨᱰ ᱵᱟᱠᱷᱨᱟ 250 ᱯᱚᱭᱥᱟ᱾ ᱤᱧ ᱦᱚᱸ ᱞᱮᱵᱚᱨ ᱠᱟᱨᱰ ᱦᱚᱸ ᱵᱟᱝ ᱦᱩᱭ ᱞᱮᱱ ᱛᱤᱧᱟᱹ, ᱤᱱᱫᱤᱨᱟ ᱟᱵᱟᱥ ᱦᱚᱸ ᱵᱟᱝ᱾ ᱟᱨ ᱤᱧ ᱦᱚᱸ ᱤᱧ ᱢᱚᱛᱚ ᱜᱮᱭᱟ, ᱛᱤ ᱦᱚᱸ ᱵᱟᱝ ᱢᱚᱡᱽ ᱛᱤᱧᱟᱹ, ᱮᱠᱥᱤᱰᱮᱱᱴ ᱛᱮ ᱵᱟᱹᱲᱤᱡ ᱠᱟᱱ ᱛᱤᱧᱟᱹ, ᱟᱨ ᱵᱟᱵᱟ ᱦᱚᱲ ᱤᱧ ᱦᱚᱸ ᱵᱟᱹᱱᱩᱜ ᱛᱤᱧᱟᱹ, ᱤᱧ ᱦᱚᱸ ᱤᱧ ᱢᱚᱛᱚ ᱜᱮᱭᱟ᱾ ᱟᱫᱚ ᱱᱚᱣᱟ ᱫᱚ ᱯᱚᱭᱥᱟᱢ ᱮᱢ ᱞᱮᱫᱟ ᱟᱢ ᱫᱚ? ᱯᱚᱭᱥᱟᱢ ᱮᱢ ᱞᱮᱫᱟ? ᱟᱨ ᱚᱠᱚᱭ ᱮᱢᱟᱫᱮ ᱛᱟᱦᱮᱱᱟ? ᱦᱮᱸ? ᱱᱚᱣᱟ ᱫᱚ ᱣᱟᱨᱰ ᱦᱚᱸᱧ ᱮᱢᱟᱫᱮ ᱛᱟᱦᱮᱸᱜᱼᱟ, ᱩᱱᱤ ᱦᱚᱸᱧ ᱯᱮᱨᱮᱡ ᱦᱚᱪᱚ ᱠᱮᱫᱮᱭᱟ᱾ ᱟᱨ ᱟᱞᱮ ᱴᱷᱮᱱ ᱫᱚ ᱩᱱᱤ ᱴᱷᱮᱱ ᱤᱧ ᱯᱮᱨᱮᱡ ᱠᱮᱫᱟ᱾ ᱤᱭᱟᱹ ᱤᱫᱤ ᱞᱮᱫ ᱛᱤᱧᱟᱹ, ᱨᱟᱸᱪᱤ ᱤᱫᱤ ᱞᱮᱫ ᱛᱤᱧᱟᱹ᱾ ᱟᱛᱳ ᱫᱚ ᱚᱠᱟ ᱟᱢ ᱫᱚ? ᱜᱷᱟᱴᱪᱚᱨᱟ᱾ ᱜᱷᱟᱴᱪᱚᱨᱟ᱾ ᱦᱮᱸ᱾ ᱵᱟᱹᱠᱤ ᱤᱫᱤ ᱞᱮᱫ ᱛᱤᱧᱟᱹ ᱟᱨ ᱤᱱᱟᱹ ᱛᱮ ᱣᱟᱨᱰ ᱮ ᱯᱮᱨᱮᱡ ᱠᱮᱫᱟ, ᱜᱷᱟᱴᱪᱚᱨᱟ ᱣᱟᱨᱰ᱾ ᱟᱢ ᱫᱚ ᱪᱮᱫ ᱞᱟᱹᱜᱤᱫ ᱮᱢ ᱯᱮᱨᱮᱡ ᱞᱮᱫᱟ? ᱟᱨ ᱯᱮᱱᱥᱚᱱ ᱯᱚᱭᱥᱟ ᱞᱟᱹᱜᱤᱫ᱾ ᱯᱮᱱᱥᱚᱱ ᱞᱟᱹᱜᱤᱫ᱾ ᱢᱮᱱᱠᱷᱟᱱ ᱱᱤᱛ ᱦᱟᱹᱵᱤᱡ ᱵᱟᱢ ᱧᱟᱢ ᱠᱟᱫᱟ? ᱵᱟᱝ᱾ ᱵᱟᱭ ᱧᱟᱢ ᱠᱟᱫᱟ᱾ ᱟᱫᱷᱟᱨ ᱠᱟᱨᱰ ᱟᱨ ᱯᱟᱥᱵᱩᱠ ᱟᱞᱮ ᱦᱟᱛ ᱠᱟᱜ ᱛᱮ ᱵᱟᱭ ᱮᱢᱚᱜ ᱠᱟᱱᱟ᱾ ᱚᱱᱠᱟ ᱜᱮ, ᱚᱱᱠᱟ ᱠᱚ ᱦᱟᱛ ᱠᱟᱫᱟ, ᱦᱮᱸ, ᱵᱟᱠᱚ ᱮᱢᱚᱜ ᱠᱟᱱᱟ᱾ ᱦᱮᱸ, ᱢᱟ᱾ ᱟᱞᱮ ᱦᱟᱛ ᱠᱟᱫᱟ, ᱪᱚᱞᱚ᱾ ᱵᱟᱭ ᱮᱢᱚᱜ ᱠᱟᱱᱟ᱾ ᱚᱱᱠᱟ ᱜᱮ ᱵᱟᱠᱚ ᱮᱢᱚᱜ ᱠᱟᱱᱟ᱾ ᱦᱮᱸ, ᱟᱫᱚ ᱱᱚᱜᱼᱚᱭ, ᱦᱮᱞᱳ, ᱮᱛᱚ ᱵᱚᱱᱫ ᱠᱟᱨ ᱫᱤᱭᱟ᱾ ᱱᱚᱛᱮ ᱨᱮ ᱟᱨᱦᱚᱸ ᱢᱮᱱᱟᱜ ᱠᱚᱣᱟ᱾ ᱱᱚᱛᱮ ᱨᱮ ᱢᱤᱫᱴᱮᱡ ᱜᱚᱲᱚᱢ ᱵᱟᱭ ᱧᱟᱢ ᱠᱟᱫᱮᱭᱟ᱾ 2 नवंबर को लेटर जारी हो चुका है। ᱱᱤᱛᱚᱜ ᱫᱚ ᱵᱟᱹᱧ ᱯᱮᱨᱮᱡ ᱟᱠᱟᱫᱟ᱾ ᱦᱮᱸ᱾ ᱫᱤᱱ ᱠᱟᱞᱚᱢ ᱯᱮᱨᱮᱡ ᱞᱮᱫᱟ᱾ ᱫᱤᱱ ᱠᱟᱞᱚᱢ ᱯᱮᱨᱮᱡ ᱞᱮᱫᱟ᱾ ᱦᱮᱞᱳ ᱮᱵᱷᱨᱤᱣᱟᱱ, ᱮᱠ ᱵᱟᱨ ᱯᱷᱤᱨ ᱟᱯ ᱞᱳᱜᱚᱱ ᱠᱟ ᱥᱣᱟᱜᱚᱛ ᱦᱟᱭ ᱦᱟᱢᱟᱨᱮ ᱱᱟᱭᱮ ᱵᱷᱤᱰᱤᱭᱳ ᱢᱮ᱾ ᱟᱪᱪᱷᱟ, ᱴᱷᱤᱠ ᱜᱮᱭᱟ᱾ ᱟᱡ ᱠᱟ ᱵᱷᱤᱰᱤᱭᱳ ᱵᱚᱦᱩᱛ ᱦᱤ ᱠᱷᱟᱥ ᱦᱳᱱᱮ ᱣᱟᱞᱟ ᱦᱟᱭ᱾ ᱡᱷᱟᱨᱠᱷᱚᱸᱰ ᱥᱚᱨᱠᱟᱨ ᱠᱮ ᱫᱣᱟᱨᱟ ᱟᱵᱩᱣᱟᱜ ᱟᱣᱟᱥ ᱭᱳᱡᱚᱱᱟ ᱠᱟ ᱢᱚᱱᱡᱩᱨᱤ ᱫᱮ ᱫᱤ ᱜᱟᱭᱤ ᱦᱟᱭ᱾ ᱯᱨᱚᱫᱷᱟᱱ ᱢᱚᱱᱛᱨᱤ ᱟᱣᱟᱥ ᱨᱮᱭᱟᱜ᱾ ᱚᱨ ᱟᱵ ᱡᱤᱛᱱᱮ ᱵᱷᱤ ᱟᱣᱟᱥ ᱵᱟᱱᱮᱝᱜᱮ ᱡᱷᱟᱨᱠᱷᱚᱸᱰ ᱢᱮ, ᱣᱳ ᱟᱵᱩᱣᱟᱜ ᱟᱣᱟᱥ ᱭᱳᱡᱚᱱᱟ ᱠᱮ ᱛᱮᱦᱚᱛ ᱦᱤ ᱵᱟᱱᱮᱝᱜᱮ᱾ ᱛᱚ ᱦᱟᱢ ᱵᱟᱛᱟ ᱫᱮ ᱠᱤ ᱤᱥᱢᱮ ᱞᱟᱠᱷ ᱜᱤᱱᱛᱤ ᱞᱳᱜᱚᱱ ᱠᱳ ᱢᱤᱞᱮᱜᱟ ᱚᱨ ᱤᱥᱢᱮ ᱠᱤᱛᱱᱤ ᱨᱟᱥᱤ ᱢᱤᱞᱮᱜᱤ ᱚᱨ ᱤᱥᱠᱤ ᱚᱱᱞᱟᱭᱤᱱ ᱠᱤ ᱡᱳ ᱯᱨᱚᱠᱨᱤᱭᱟ ᱦᱟᱭ ᱣᱳ ᱠᱭᱟ ᱦᱟᱭ᱾ तो पूरा काम हो जाएगा, ठीक है? तो उस दिन जाकर आप उस योजना का लाभ ले सकते हैं। अब आपके मन में सवाल आ रहे होंगे कि आपके योजना, आपके सरकार, आपके द्वार में कौन-कौन योजना का लाभ हम लोग ले सकते हैं। तो आज के इस वीडियो में आपका सारा डाउट क्लियर करेंगे कि आपकी योजना, आपकी सरकार द्वार में कौन-कौन योजना का आप लाभ ले सकते हैं। और इस साल आठ नए योजना है जिसको इस साल फोकस पे रखा गया है कि इस योजना पे आपको फॉर्म जरूर भरना है, इस योजना पे आपको जरूर अप्लाई करना है। वो आठ योजना क्या है उसका बारे में भी बात करेंगे और इसको छोड़ के आप और क्या-क्या योजना का लाभ ले सकते हैं वो भी चीजें पूरा डिटेल में लिस्ट दिखाने वाला है, तो वीडियो में आखिर तक बने रहिए। उससे पहले अगर ये वीडियो आपको अच्छा लगा, वीडियो को लाइक कर दीजिएगा। आप हमारे चैनल पर नए हैं तो चैनल को सब्सक्राइब करके बेल आइकन को ऑल पे क्लिक जरूर कर दीजिएगा, ताकि आपको ऐसा वीडियो का लेटेस्ट नोटिफिकेशन मिल सके और आप हमारे वीडियो को देख के कुछ ना कुछ नया सीख सके। ᱱᱚᱛᱮ ᱦᱤᱡᱩᱜ ᱠᱟᱱᱟ᱾ ᱪᱮᱫ ᱞᱮᱠᱟ ᱫᱟ? ᱱᱟᱯᱟᱭ ᱜᱮ? ᱤᱧ ᱦᱚᱸ ᱱᱟᱯᱟᱭ ᱜᱮ᱾ ᱟᱨ ᱛᱚᱵᱮ ᱪᱮᱫ ᱠᱚᱢ ᱯᱮᱨᱮᱡ ᱫᱟ ᱱᱚᱰᱮ? ᱡᱟᱦᱟᱱᱟᱜ ᱫᱚ ᱟᱵᱚᱣᱟᱜ ᱟᱣᱟᱥ ᱠᱚ, ᱯᱚᱧᱪᱟᱭᱮᱛ ᱥᱚᱪᱤᱵᱽ, ᱫᱟᱨᱮ ᱠᱚᱠᱚ ᱮᱢᱚᱜ ᱠᱟᱱᱟ᱾ ᱦᱮᱸ᱾ ᱟᱨ ᱡᱚᱵ ᱠᱟᱨᱰ ᱠᱚᱠᱚ ᱵᱮᱱᱟᱣ ᱮᱫᱟ᱾ ᱦᱮᱸ᱾ नहीं तो काम नहीं होगा ना। ᱪᱮᱫ ᱠᱚᱪᱚ ᱮᱢᱟᱱ ᱛᱮᱭᱟᱜ, ᱦᱮᱸ, ᱵᱤᱵᱷᱤᱱᱱᱚ ᱯᱨᱚᱠᱟᱨ ᱨᱮᱭᱟᱜ ᱠᱚ ᱵᱮᱱᱟᱣᱮᱫ ᱠᱟᱱᱟ᱾ ᱟᱪᱪᱷᱟ, ᱱᱚᱣᱟ ᱠᱷᱚᱡ ᱞᱟᱦᱟᱨᱮ ᱟᱨᱦᱚᱸ ᱱᱚᱝᱠᱟᱱᱟᱜ ᱦᱩᱭ ᱵᱟᱲᱟ ᱟᱠᱟᱱ ᱜᱮᱭᱟ ᱱᱚᱰᱮ? ᱢᱤᱫ ᱫᱚᱢ ᱦᱩᱭ ᱠᱟᱱᱟ, ᱱᱚᱣᱟ ᱞᱮᱠᱟ ᱜᱮ ᱢᱤᱫ ᱫᱚᱢ ᱦᱩᱭ ᱞᱮᱱᱟ, ᱢᱮᱱᱠᱷᱟᱱ ᱱᱚᱣᱟ ᱨᱮ ᱟᱨ ᱚᱠᱚᱭᱟᱜ ᱦᱚᱸ ᱪᱮᱫ ᱦᱚᱸ ᱵᱟᱝ ᱦᱩᱭ ᱞᱮᱱᱟ᱾ ᱞᱟᱦᱟ ᱫᱚᱢ ᱟᱢ ᱦᱚᱸᱢ ᱯᱮᱨᱮᱡ ᱞᱮᱫ ᱜᱮᱭᱟ? ᱞᱟᱦᱟ ᱫᱚᱢ ᱫᱚ ᱵᱟᱹᱧ ᱯᱮᱨᱮᱡ ᱞᱮᱫ ᱛᱟᱞᱟᱝᱟ ᱤᱧ ᱫᱚ, ᱟᱨ ᱱᱤᱭᱟᱹ ᱫᱚᱢ ᱦᱚᱸ ᱵᱟᱹᱧ ᱯᱮᱨᱮᱡ ᱮᱫᱟ, ᱚᱱᱠᱟ ᱵᱟᱝ ᱦᱩᱭᱩᱜ ᱠᱟᱱ ᱠᱷᱟᱹᱛᱤᱨ ᱛᱮ ᱤᱧ ᱫᱚ ᱵᱟᱹᱧ ᱯᱮᱨᱮᱡ ᱮᱫ ᱠᱟᱱ ᱛᱟᱞᱟᱝᱟ᱾ ᱛᱚᱵᱮ ᱟᱯᱮ ᱴᱷᱮᱱ ᱨᱮᱱ ᱠᱚ ᱯᱮᱨᱮᱡ ᱞᱮᱫᱟ ᱞᱟᱦᱟ ᱫᱚᱢ? ᱦᱮᱸ, ᱯᱮᱨᱮᱡ ᱞᱮᱫᱟ ᱠᱚ᱾ ᱟᱨ ᱩᱱᱠᱩᱣᱟᱜ ᱵᱟᱝ ᱦᱩᱭ ᱠᱟᱱᱟ? ᱵᱟᱝ ᱦᱩᱭ ᱠᱟᱱᱟ᱾ ᱛᱚᱵᱮ ᱪᱮᱫ ᱞᱮᱠᱟ ᱱᱚᱣᱟ ᱪᱮᱫ ᱮᱢ ᱵᱩᱡᱷᱟᱹᱣ ᱮᱫᱟ? ᱱᱚᱣᱟ ᱫᱚ ᱮᱠᱮᱱ ᱩᱫᱩᱜ ᱞᱟᱹᱜᱤᱫ? पंचायत सचिव राजेश का अगर आसपास में है तो थोड़ा मंच पर आने की कोशिश करेंगे, क्योंकि यहाँ आदमी भीड़ भड़ाका लगा हुआ है। थोड़ा आपको कुछ सीट करके क्या करेंगे, नहीं करेंगे, आप थोड़ा मंच में आने की कोशिश करेंगे। राजेश का पंचायत सचिव, अगर आसपास में सुनाई दे रही है तो कृपया करके थोड़ा आने की कृपा करेंगे यहाँ मंच पर। ᱚᱱᱟ ᱨᱮᱜᱮ ᱛᱚ ᱵᱟᱝ ᱦᱩᱭᱩᱜ ᱠᱟᱱᱟ᱾ ᱵᱩᱡᱷᱟᱹᱜ ᱠᱟᱱᱟ, ᱵᱟᱠᱷᱟᱱ ᱞᱟᱦᱟ ᱫᱚᱢ ᱦᱚᱸ ᱩᱱᱟᱹᱜ ᱤᱭᱟᱹ ᱞᱮᱱᱟ, ᱵᱟᱠᱷᱟᱱ ᱚᱱᱟ ᱫᱚ ᱦᱩᱭᱩᱜ ᱡᱟᱹᱨᱩᱲ ᱛᱟᱦᱮᱸ ᱠᱟᱱᱟ᱾ नहीं है जवाब देने के लिए। ये एक दिखावा मात्र शिविर लगाया गया। हाँ? ठीक है, आप जवाब दिया। सूखाग्रस्त एप्लीकेशन पे कितना लोगों को पैसा दिया गया, इसका जवाब दिया जाए। हाँ, देखिए, दूसरी बात, पिछले 3-4 साल से यहाँ पे पूरी तरह बरसात की अनियमितता की वजह से खेती बाड़ी पूरी तरह चौपट हो गया। मैं सरकार से जानना चाहूँगा, रोला ग्राम पंचायत क्षेत्र में सिंचाई की क्या क्या सुविधाएं प्रदान की गई है, ताकि लोगों को बेसिक बुनियादी सुविधाओं का किस तरह से मुहैया कराया गया है, ताकि लोग आत्मनिर्भर हो जाएं या नहीं, केवल रहना राशन सब अनुदान के आधार पर अनाज दे करके जीवन लोगों को भूखमरी से मरने के लिए बचाया जा रहा है। मैं एमएलए, एमपी, प्रतिनिधि या मुखिया से भी रिक्वेस्ट करता हूं कि सिंचाई व्यवस्था जो आम आदमी, लोकल क्षेत्र के लोगों को आत्मनिर्भर बनाने के लिए सरकार ने क्या किया है, इसका कुछ अपना किए गए वायदा, पिछले इलेक्शन के वायदे और पिछले 3 साल में क्या काम किया है, उसके बारे में कुछ लेखा जोखा प्रस्तुत किया जाए। दूसरी, हमारे क्षेत्र के लोग, सबको मालूम है कि कृषि पर आधारित है, कृषि पर जीवन निर्वाह करते हैं। बारिश के ना होने के वजह से आम आदमी की खेती बाड़ी, रोजगार पूरी तरह चौपट हो गया। आदमी लोग रोजगार के चक्कर में अन्य देश, अन्य राज्य, अन्य शहर की ओर भागे जा रहे हैं। आप सबों को मालूम है अन्य शहर में किस तरह लोगों को अत्याचार, परेशान किया जा रहा है। इस संबंध में भी जानकारी यदि सरकार को है तो कुछ बताएं। मनरेगा एक दूसरा रोजगार प्रोवाइड करने, रोजगार मुहैया करने का योजना भी है। रोला ग्राम पंचायत क्षेत्र में कितने ग्रामों में मनरेगा के तहत क्या क्या योजनाएं चली है, कितना लोगों को रोजगार मुहैया कराया गया है, इसके बारे में कुछ जानकारी चाहिए। कृपया मैं सरकार की अधिकृत अधिकारी प्रतिनिधि से ये सूचना साझा कराने की प्रार्थना है। दूसरी, पिछले दिनों प्रधानमंत्री आवास योजना के तहत इस पंचायत के विभिन्न गांवों में मकान आधी अधूरा बना हुआ दिखाई देता है। सरकार ने संथाल आदिवासी के संवेदना के आधार पर ᱟᱵᱚᱣᱟᱜ ᱚᱲᱟᱜ, ᱟᱵᱚᱣᱟᱜ ᱜᱷᱟᱨᱚᱸᱡᱽ, आवास के नाम पर एक दूसरा स्कीम निकाली है। मैं जानना चाहूंगा, सरकार पिछली प्रधानमंत्री आवास योजना के तहत लंबित कर्जों का, लंबित मकान निर्माण कर्जों के बारे में क्या कार्रवाई कर रही है? लगता है ये सत्ताधारी पार्टी का एक प्रचार प्रसार मात्र है। पिछले साल भी लगता है मेला हुआ था, इस तरह का मेला शिविर का आयोजन हुआ था। कई सारे लोग बोलते हैं कि पिछले साल भी ऐसे ही आवेदन दिया गया था, उसका कोई कार्रवाई नहीं हुई है। मैं चाहता हूं, ᱱᱚᱛᱮ ᱨᱮ ᱛᱤᱱᱟᱹᱜ ᱦᱚᱲ ᱢᱮᱱᱟᱜ ᱯᱮᱭᱟ ᱦᱳ, ᱚᱠᱚᱭ ᱫᱚ ᱫᱤᱱ ᱠᱟᱞᱚᱢ ᱯᱮ ᱮᱯᱞᱟᱭ, ᱟᱵᱮᱫᱚᱱ ᱯᱮ ᱮᱢ ᱞᱮᱫ ᱛᱟᱦᱮᱸ ᱠᱟᱱᱟ ᱟᱨ ᱱᱤᱛ ᱦᱚᱸ ᱵᱟᱝ ᱦᱩᱭ ᱠᱟᱱ ᱛᱟᱯᱮᱭᱟ᱾ ᱱᱚᱛᱮ ᱥᱚᱨᱠᱟᱨ ᱠᱷᱚᱡ ᱛᱷᱚᱲᱟ ᱟᱯᱮ ᱦᱚᱸ ᱡᱚᱵᱟᱵ ᱛᱚᱞᱟᱵ ᱵᱟᱯᱮ ᱮᱢ ᱠᱷᱟᱱ, ᱱᱮᱥ ᱦᱚᱸ ᱚᱱᱠᱟ ᱜᱮ ᱚᱞ ᱯᱟᱲᱦᱟᱣ ᱟᱵᱮᱫᱚᱱ ᱮᱢ ᱠᱟᱛᱮ ᱮᱭᱥᱮ ᱜᱮ ᱠᱚ ᱪᱟᱯᱟᱫ ᱜᱤᱰᱤ ᱠᱟᱛᱟ ᱯᱮᱭᱟ᱾ ᱟᱫᱚ ᱫᱟᱭᱟ ᱠᱟᱛᱮ ᱢᱤᱫ ᱵᱟᱨ ᱦᱚᱲ ᱦᱤᱡᱩᱜ ᱛᱟᱵᱚᱱ ᱯᱮ, ᱡᱩᱫᱤ ᱫᱤᱱ ᱠᱟᱞᱚᱢ ᱯᱮ ᱚᱞ ᱯᱮ ᱟᱵᱮᱫᱚᱱ ᱯᱮ ᱮᱢ ᱟᱠᱟᱫ ᱠᱷᱟᱡ, ᱞᱟᱹᱭ ᱯᱮ, ᱥᱚᱨᱠᱟᱨ ᱫᱚ ᱛᱤᱱᱟᱹᱜ ᱯᱮ ᱠᱩᱥᱤ ᱠᱟᱛᱮ, ᱠᱩᱥᱤ ᱦᱚᱪᱚ ᱟᱠᱟᱫ ᱯᱮᱭᱟ ᱫᱤᱱ ᱠᱟᱞᱚᱢᱟᱜ ᱟᱵᱮᱫᱚᱱ ᱮᱢ ᱠᱟᱛᱮ, ᱟᱨ ᱱᱮᱥ ᱛᱤᱱᱟᱹᱜ ᱠᱩᱥᱤ ᱯᱮ ᱟᱹᱭᱠᱟᱹᱣ ᱮᱫᱟ ᱟᱵᱮᱫᱚᱱ ᱮᱢᱚᱜ ᱵᱟᱠᱷᱨᱟ ᱛᱮ?